ᱜᱟᱛᱮ ᱠᱚ, ᱱᱚᱜᱼᱚᱭ ᱯᱮ ᱧᱮᱞ ᱮᱫᱟ ᱱᱚᱰᱮ ᱯᱟᱴᱟᱵᱤᱸᱫᱟᱹ ᱨᱮ, ᱱᱚᱣᱟ ᱫᱚ ᱜᱟᱭᱟᱱ ᱰᱟᱹᱦᱤ ᱨᱮ, ᱜᱟᱭᱟᱱ ᱰᱟᱹᱦᱤ ᱨᱮ ᱜᱟᱭᱟᱱ ᱦᱩᱭᱩᱜ ᱠᱟᱱᱟ᱾ ᱟᱫᱚ ᱪᱮᱫ ᱜᱟᱭᱟᱱ ᱦᱩᱭᱩᱜ ᱠᱟᱱᱟ, ᱚᱱᱟᱜᱮ ᱱᱚᱜᱼᱚᱭ ᱥᱩᱨ ᱥᱮᱫ ᱞᱮ ᱪᱟᱞᱟᱜ ᱠᱟᱱᱟ᱾ ᱟᱨ ᱱᱚᱜᱼᱚᱭ ᱥᱟᱺᱜᱤᱧ ᱫᱤᱥᱚᱢ ᱠᱷᱚᱱᱟᱜ ᱡᱟᱦᱟᱸᱭ ᱠᱚ ᱦᱮᱡ ᱠᱟᱱᱟ, ᱢᱤᱫᱴᱟᱝ ᱵᱟᱨᱭᱟ ᱵᱟᱥ ᱫᱚᱠᱚ ᱩᱰᱩᱠᱮᱫ ᱛᱟᱠᱚᱣᱟ᱾ ᱦᱮᱸ, ᱱᱤᱛᱚᱜ ᱵᱟᱡᱟᱜ ᱠᱟᱱᱟ 4:25᱾ ᱟᱨ ᱦᱚᱲ ᱵᱟᱹᱧ ᱧᱟᱢᱮᱫ ᱠᱚᱣᱟ ᱱᱚᱣᱟ ᱫᱷᱟᱨᱮ᱾ ᱟᱨ ᱡᱚᱛᱚ ᱦᱚᱲ ᱠᱚ ᱞᱟᱸᱜᱟᱣ ᱠᱟᱱᱟ᱾ ᱟᱨ ᱱᱚᱜᱼᱚᱭ ᱯᱟᱛᱟ ᱰᱟᱹᱦᱤ ᱯᱮ ᱧᱮᱧᱟᱢᱮᱫ ᱛᱟᱵᱚᱱᱟ, ᱱᱚᱣᱟ ᱫᱚ ᱜᱟᱭᱟᱱ ᱦᱩᱭᱩᱜ ᱠᱟᱱᱟ᱾ ᱟᱫᱚ ᱚᱱᱟᱜᱮ ᱚᱠᱟᱴᱟᱜ ᱜᱟᱭᱟᱱ ᱦᱩᱭᱩᱜ ᱠᱟᱱᱟ ᱵᱟᱹᱧ ᱵᱩᱡᱽ ᱫᱟᱲᱮᱭᱟᱜ ᱠᱟᱱᱟ᱾ ᱱᱚᱣᱟ ᱫᱚ ᱦᱳᱴᱮᱞ ᱠᱷᱟᱣᱟ ᱫᱟᱣᱟ ᱡᱟᱦᱟᱸᱭ ᱠᱚ ᱧᱮᱧᱮᱞ ᱠᱚ ᱦᱮᱡ ᱞᱮᱱᱟ, ᱩᱱᱠᱩᱣᱟᱜ ᱡᱟᱛᱮ ᱚᱥᱩᱵᱤᱫᱷᱟ ᱟᱞᱚ ᱦᱩᱭᱩᱜ ᱢᱟ᱾ ᱟᱨ ᱱᱩᱠᱩ ᱮᱠᱷᱚᱱᱳ ᱦᱚᱲ ᱠᱚ ᱦᱤᱡᱩᱜ ᱠᱟᱱ ᱜᱮᱭᱟ, ᱦᱟᱱᱮ ᱦᱟᱱᱛᱮ ᱯᱮ ᱧᱟᱢᱮᱫ ᱠᱚᱣᱟ᱾ ᱟᱹᱰᱤ ᱡᱳᱨ ᱦᱚᱲ ᱠᱚ ᱛᱟᱲᱟᱢ ᱠᱟᱫ ᱜᱮᱭᱟ, ᱟᱞᱮ ᱦᱚᱸᱞᱮ ᱛᱟᱲᱟᱢ ᱠᱟᱫᱟ᱾ ᱮᱭ ᱪᱚᱥᱢᱟ ᱫᱚ ᱫᱮᱱ ᱜᱮᱭᱟ, ᱮᱢᱟᱹᱧ ᱯᱮ, ᱤᱧᱟᱹᱜ ᱜᱞᱮᱡᱽ ᱜᱮ ᱱᱚᱥᱴᱚᱜ ᱠᱟᱱ ᱛᱤᱧᱟᱹ᱾ ᱧᱮᱧᱟᱢᱮᱫ ᱠᱚᱣᱟᱭ ᱦᱚᱲ᱾ ᱦᱳᱭ, ᱦᱚᱲ ᱧᱟᱢᱮᱫ ᱠᱚᱣᱟ, ᱴᱷᱤᱠ᱾ ᱟᱨ ᱱᱚᱜᱼᱚᱭ ᱯᱮ ᱧᱮᱧᱟᱢ ᱫᱟ ᱜᱟᱭᱟᱱ ᱠᱚ ᱪᱷᱟᱢᱰᱟᱣ ᱠᱟᱫᱟ᱾ ᱢᱚᱱᱮ ᱦᱚᱭ ᱛᱤᱦᱤᱧ ᱦᱚᱸ ᱦᱟᱸᱜ ᱠᱷᱟᱱ ᱯᱮᱨᱮᱡ ᱩᱛᱟᱹᱨᱚᱜᱼᱟ ᱮᱠᱵᱟᱨᱮ᱾ ᱟᱨ ᱜᱟᱭᱟᱱ ᱨᱮᱱᱟᱜ ᱯᱳᱥᱴᱟᱨ ᱤᱧ ᱫᱮᱠᱷᱟᱣ ᱟᱯᱮᱭᱟ᱾ ᱟᱨ ᱚᱱᱮ ᱚᱸᱰᱮ ᱫᱟᱨᱮ ᱨᱮᱠᱚ ᱟᱸᱠᱟᱣ ᱠᱟᱫᱟ᱾ ᱟᱨ ᱦᱟᱱᱛᱮ ᱫᱚ ᱜᱮᱨᱮᱡᱽ ᱢᱮᱱᱟᱜᱼᱟ, ᱦᱟᱱᱮ ᱦᱟᱱᱛᱮ ᱯᱩᱨᱟᱹ ᱮᱠᱵᱟᱨᱮ ᱦᱟᱱᱟ ᱜᱟᱰᱟ ᱦᱟᱹᱨᱤᱡ᱾ ᱟᱨ ᱱᱩᱠᱩ ᱫᱚ ᱥᱟᱺᱜᱤᱧ ᱠᱚᱨᱮ ᱫᱚ ᱚᱲᱟᱜ ᱠᱚ ᱪᱟᱞᱟᱜ ᱠᱟᱱᱟ, ᱩᱰᱩᱠᱚᱜ ᱠᱟᱱᱟ ᱠᱚ᱾ ᱟᱞᱮ ᱴᱷᱮᱡ ᱨᱮᱱ ᱠᱚᱲᱟ ᱠᱚ ᱱᱩᱠᱩ ᱚᱲᱟᱜ ᱠᱚ ᱛᱟᱲᱟᱢ ᱠᱮᱫᱟ᱾ ᱟᱨ ᱱᱚᱜᱼᱚᱭ ᱚᱸᱰᱮ ᱜᱟᱭᱟᱱ ᱜᱮᱴ ᱫᱚ ᱚᱠᱟ ᱴᱷᱮᱱ ᱭᱟ? ᱚᱠᱟ ᱫᱷᱟᱨᱮ ᱛᱮᱠᱚ ᱵᱚᱞᱚᱜᱼᱟ ᱜᱟᱭᱟᱱ ᱧᱮᱞ? ᱚᱱᱟ ᱵᱟᱹᱧ ᱵᱩᱡᱽ ᱫᱟᱲᱮᱭᱟᱜ ᱠᱟᱱᱟ ᱤᱧ᱾ ᱟᱪᱪᱷᱟ, ᱱᱚᱣᱟ ᱠᱩᱞᱦᱤ ᱫᱷᱟᱨᱮ ᱫᱚ ᱠᱳᱱᱳ ᱜᱮᱴ ᱵᱟᱹᱱᱩᱜᱼᱟ ᱱᱮᱥ ᱫᱚ᱾ ᱱᱚᱜᱼᱚ ᱱᱚᱰᱮ ᱜᱟᱭᱟᱱ ᱨᱮᱱᱟᱜ ᱤᱭᱟᱹ ᱫᱚ ᱦᱩᱭᱩᱜ ᱠᱟᱱᱟ, ᱵᱟᱝ ᱥᱤᱸᱜᱤ ᱟᱥᱲᱟ ᱥᱤᱸᱜᱟᱹᱲ, ᱯᱟᱴᱟᱵᱤᱸᱫᱟᱹ ᱜᱟᱭᱟᱱ ᱰᱟᱹᱦᱤ, 14/10/2024᱾ ᱟᱨ ᱡᱟᱛᱨᱟ ᱡᱚᱛᱮ ᱤᱥᱥᱚᱨ ᱥᱚᱨᱮᱱᱟᱜ ᱨᱟᱹᱦᱤ ᱪᱟᱹᱣᱰᱟᱹᱞ ᱛᱮ ᱵᱟᱵᱟ ᱜᱚᱢ ᱵᱤᱫᱟᱹᱭ ᱞᱤᱫᱤᱧ᱾ ᱟᱪᱪᱷᱟ, ᱟᱪᱪᱷᱟ᱾ ᱨᱟᱹᱦᱤ ᱪᱟᱹᱣᱰᱟᱹᱞ ᱛᱮ ᱵᱟᱵᱟ ᱜᱚᱢ ᱵᱤᱫᱟᱹᱭ ᱞᱤᱫᱤᱧ, ᱡᱮᱣᱮᱫ ᱛᱟᱦᱮᱸ ᱨᱮᱫᱚ ᱪᱟᱜ ᱮᱢ ᱵᱷᱟᱸᱰᱟᱱ ᱠᱟᱹᱫᱤᱧ᱾ ᱟᱪᱪᱷᱟ, ᱱᱚᱣᱟᱴᱟᱜ ᱜᱟᱭᱟᱱ ᱦᱩᱭᱩᱜ ᱠᱟᱱᱟ᱾ ᱟᱨ ᱴᱤᱠᱤᱴ ᱨᱮᱭᱟᱜ ᱜᱚᱱᱚᱝ ᱫᱚ 100 ᱴᱟᱠᱟ ᱚᱛ ᱨᱮ᱾ ᱟᱨ ᱛᱤᱨᱤ ᱡᱩᱨᱤ ᱵᱟᱨ ᱦᱚᱲ ᱛᱮᱫᱚ 250 ᱴᱟᱠᱟ᱾ ᱟᱪᱪᱷᱟ, ᱴᱷᱤᱠ ᱜᱮᱭᱟ, ᱱᱚᱜᱼᱚᱭ ᱜᱟᱭᱟᱱ ᱯᱮ ᱧᱟᱢ ᱮᱫᱟ, ᱱᱚᱣᱟ ᱫᱚ ᱯᱟᱛᱟ ᱴᱟᱺᱰᱤ ᱨᱮ ᱦᱩᱭᱩᱜ ᱠᱟᱱᱟ᱾ ᱟᱨ ᱥᱤᱞᱫᱟᱹ ᱨᱮᱫᱚ ᱦᱩᱭᱩᱜ ᱠᱟᱱᱟ᱾ ᱥᱤᱞᱫᱟᱹ ᱨᱮᱫᱚ ᱪᱮᱫ ᱜᱟᱭᱟᱱ ᱦᱩᱭᱩᱜ ᱠᱟᱱᱟ ᱭᱟ? ᱞᱟᱹᱭ ᱢᱮ, ᱮᱭ ᱵᱟᱹᱵᱩ ᱠᱚᱲᱟ᱾ ᱤᱧ ᱵᱟᱹᱧ ᱵᱟᱲᱟᱭᱟ᱾ ᱥᱤᱞᱫᱟᱹ ᱨᱮ ᱜᱟᱭᱟᱱ ᱪᱮᱫ ᱦᱩᱭᱩᱜ ᱠᱟᱱᱟ? ᱤᱧ ᱵᱟᱲᱟᱭ ᱫᱚᱧ ᱵᱟᱲᱟᱭᱟ, ᱵᱟᱹᱧ ᱞᱟᱹᱭ ᱫᱟᱲᱮᱭᱟᱜ ᱠᱟᱱᱟ᱾ ᱵᱟᱢ ᱞᱟᱹᱭ ᱫᱟᱲᱮᱭᱟᱜ ᱠᱟᱱᱟ? ᱟᱪᱪᱷᱟ, ᱟᱞᱮ ᱫᱚ ᱱᱚᱜᱼᱚᱭ ᱜᱟᱭᱟᱱ ᱞᱮ ᱧᱮᱞᱟ ᱦᱟᱸᱜ ᱠᱷᱟᱱ, ᱟᱹᱭᱩᱵ ᱵᱮᱲᱟ᱾ ᱪᱮᱫ ᱜᱮᱞᱵᱟᱨ ᱵᱩᱨᱩ ᱯᱟᱨᱚᱢ ᱨᱮᱠᱚ ᱡᱟᱶᱟᱭᱮᱱ ᱠᱟᱱ, ᱚᱱᱠᱟᱱᱟᱜ ᱢᱤᱫᱴᱟᱝ ᱜᱟᱭᱟᱱ ᱦᱩᱭᱩᱜ ᱠᱟᱱᱟ ᱦᱟᱸᱰᱮ᱾ ᱦᱮᱸ? ᱜᱮᱞᱵᱟᱨ ᱵᱩᱨᱩ ᱯᱟᱨᱚᱢ ᱨᱮ᱾ ᱟᱪᱪᱷᱟ, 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 ᱟᱪᱪᱷᱟ᱾ ᱦᱮᱸ, ᱱᱚᱜᱼᱚᱭ, ᱱᱚᱜᱼᱚᱭ, ᱱᱤᱛᱚᱜ ᱫᱤᱥᱟᱹ ᱠᱮᱫ ᱛᱟᱞᱮᱭᱟ ᱱᱩᱭᱴᱟᱜ᱾ ᱞᱟᱹᱭᱫᱟᱭ, ᱡᱩᱨᱤ ᱛᱤᱧ ᱠᱚ ᱵᱟᱹᱜᱤᱭᱟᱭ ᱠᱟᱱ᱾ ᱴᱷᱤᱠ ᱜᱮᱭᱟ? ᱟᱪᱪᱷᱟ, ᱡᱩᱨᱤ ᱛᱤᱧ ᱠᱚ ᱵᱟᱹᱜᱤᱭᱟᱹᱧ ᱠᱟᱱ᱾ ᱡᱩᱨᱤ ᱛᱤᱧ ᱠᱚ ᱡᱟᱶᱟᱭ ᱠᱟᱱ᱾ ᱴᱷᱤᱠ, ᱴᱷᱤᱠ, ᱴᱷᱤᱠ᱾ ᱟᱨ ᱚᱱᱟ ᱫᱚ ᱚᱱᱠᱟ ᱫᱚ ᱵᱟᱝ ᱦᱩᱭᱩᱜᱼᱟ, ᱚᱱᱟ ᱫᱚ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱟᱨ ᱱᱚᱰᱮ ᱫᱚ ᱦᱩᱭᱩᱜ ᱠᱟᱱᱟ ᱨᱟᱹᱦᱤ ᱪᱟᱹᱣᱰᱟᱹᱞ ᱵᱟᱵᱟ ᱜᱚᱢ, ᱨᱟᱹᱦᱤ ᱪᱟᱹᱣᱰᱟᱹᱞ ᱛᱮ ᱵᱟᱵᱟ ᱜᱚᱢ ᱵᱤᱫᱟᱹᱭ ᱞᱤᱫᱤᱧ, ᱡᱮᱣᱮᱫ ᱛᱟᱦᱮᱸ ᱨᱮᱫᱚ ᱪᱟᱜ ᱮᱢ ᱵᱷᱟᱸᱰᱟᱱ ᱠᱟᱹᱫᱤᱧ᱾ ᱟᱪᱪᱷᱟ, ᱟᱪᱪᱷᱟ᱾ ᱟᱨ ᱦᱟᱸᱰᱮ ᱥᱤᱞᱫᱟᱹ ᱯᱟᱛᱟ ᱰᱟᱹᱦᱤ ᱨᱮᱫᱚ ᱦᱟᱸᱰᱮ ᱤᱭᱟᱹ ᱨᱮ ᱦᱩᱭᱩᱜ ᱠᱟᱱᱟ, ᱥᱤᱞᱫᱟᱹ ᱢᱳᱲ ᱴᱷᱮᱱ, ᱚᱱᱟ ᱫᱚ ᱦᱩᱭᱩᱜ ᱠᱟᱱᱟ᱾ ᱦᱳᱭ, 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 ᱦᱳᱭ᱾ ᱦᱳᱭ, ᱦᱳᱭ᱾ ᱟᱪᱪᱷᱟ, ᱡᱟᱦᱟᱸ ᱛᱮ ᱡᱟᱦᱟᱸ ᱜᱮ, ᱡᱟᱦᱟᱸᱭ ᱠᱚ ᱞᱟᱦᱟ ᱛᱮᱯᱮ ᱧᱮᱞ ᱟᱠᱟᱫ ᱜᱮᱭᱟ ᱱᱤᱥᱪᱳᱭ, ᱚᱠᱚᱭ ᱚᱠᱟᱴᱟᱜ ᱜᱟᱭᱟᱱ ᱯᱮ ᱧᱮᱞᱟ, ᱟᱨ ᱟᱯᱮ ᱫᱚ ᱚᱱᱟ ᱜᱮ ᱧᱮᱞ ᱯᱮ᱾ ᱟᱞᱮ ᱚᱠᱟᱴᱟᱜ ᱞᱮ ᱠᱩᱥᱤ ᱠᱟᱫᱟ, ᱟᱞᱮ ᱚᱱᱟᱴᱟᱜ ᱜᱮᱞᱮ ᱧᱮᱞᱟ᱾ ᱱᱩᱠᱩ ᱯᱮ ᱧᱮᱞ ᱠᱚᱣᱟ, ᱫᱚᱢᱮ ᱠᱚ ᱵᱷᱤᱲ ᱠᱟᱫᱟ ᱜᱟᱭᱟᱱ ᱧᱮᱞ ᱞᱟᱹᱜᱤᱫ ᱱᱤᱛᱚᱜ ᱠᱷᱚᱱᱟᱜ᱾ ᱞᱟᱹᱭ ᱫᱟᱠᱚ ᱴᱷᱟᱶ ᱵᱟᱵᱚᱱ ᱧᱟᱢᱟ ᱵᱟᱠᱷᱟᱱ ᱫᱚ᱾ ᱟᱞᱮ ᱫᱚ ᱴᱷᱟᱶ ᱵᱟᱞᱮ ᱧᱟᱢ ᱨᱮᱦᱚᱸ ᱴᱷᱤᱠ ᱜᱮᱭᱟ, ᱟᱞᱮ ᱫᱚ ᱵᱟᱞᱮ ᱞᱟᱭᱤᱱᱟ᱾ ᱟᱞᱮ ᱫᱚ ᱚᱱᱟ ᱮᱥᱮᱴᱤᱝ ᱚᱱᱟ ᱤᱭᱟᱹ ᱠᱚᱨᱮ, ᱚᱱᱟ ᱯᱤᱱ ᱵᱷᱩᱜᱟᱹᱜ ᱠᱚᱛᱮ ᱨᱮᱦᱚᱸ ᱞᱮ ᱧᱮᱞᱟ᱾ ᱦᱮᱸ, ᱵᱷᱩᱜᱟᱹᱜ ᱵᱷᱩᱜᱟᱹᱜ ᱯᱤᱱ ᱠᱚ ᱞᱟᱜᱟᱣ ᱠᱟᱫᱟ ᱦᱟᱸᱰᱮ ᱱᱟᱰᱮ᱾ ᱟᱨ ᱡᱩᱫᱤ ᱫᱟᱣ ᱞᱮ ᱧᱟᱢᱟ, ᱛᱟᱦᱚᱞᱮ ᱚᱵᱚᱥᱥᱳᱭ ᱞᱮ ᱵᱚᱞᱚᱜᱼᱟ᱾ ᱟᱨ ᱴᱤᱠᱤᱴ ᱠᱚᱞᱮ ᱠᱩᱞᱤᱭᱮᱫ ᱠᱚ ᱛᱟᱦᱮᱱᱟ, ᱞᱟᱹᱭ ᱫᱟᱠᱚ ᱥᱤᱢᱤᱛᱚ ᱜᱮᱭᱟ ᱴᱤᱠᱤᱴ, ᱱᱤᱛᱚᱜ ᱜᱮ ᱦᱟᱛᱟᱣ ᱯᱮ, ᱵᱟᱠᱷᱟᱱ ᱵᱟᱯᱮ ᱧᱟᱢᱟ᱾ ᱟᱫᱚᱞᱮ ᱞᱟᱹᱭᱫᱟ, ᱵᱟᱞᱮ ᱧᱟᱢ ᱠᱷᱟᱱ ᱫᱚ ᱦᱟᱸᱜ ᱞᱮ ᱵᱮᱵᱚᱥᱛᱷᱟᱭᱟ ᱦᱟᱸᱜ ᱠᱷᱟᱱ᱾ ᱚᱱᱛᱮ ᱨᱮᱜᱮ ᱞᱮ, ᱦᱟᱱᱛᱮ ᱫᱚᱠᱟᱱ ᱠᱚᱥᱮᱫ ᱟᱹᱰᱤ ᱠᱤᱪᱷᱩ ᱢᱮᱱᱟᱜᱼᱟ, ᱚᱱᱛᱮ ᱨᱮᱜᱮ ᱞᱮ ᱡᱚᱢ ᱠᱟᱛᱮ ᱞᱮ ᱟᱸᱜᱟᱭᱟ᱾ ᱢᱟᱭᱤᱠ ᱫᱚ ᱜᱚᱴᱟ ᱥᱮᱫ ᱠᱚ ᱛᱚᱞ ᱠᱟᱫᱟ, ᱟᱸᱡᱚᱢ ᱜᱮᱭᱟᱞᱮ ᱦᱟᱸᱜ ᱠᱷᱟᱱ ᱪᱮᱫ ᱞᱮᱠᱟ ᱜᱟᱭᱟᱱ ᱦᱩᱭᱩᱜ ᱠᱟᱱᱟ᱾ ᱟᱨ ᱱᱩᱠᱩ ᱯᱮ ᱧᱮᱧᱟᱢᱮᱫ ᱠᱚᱣᱟ, ᱱᱩᱠᱩ ᱟᱹᱰᱤ ᱦᱚᱲ ᱟᱫᱚ ᱱᱤᱛᱚᱜ ᱫᱚ ᱚᱲᱟᱜ ᱠᱚ ᱪᱟᱞᱟᱜ ᱞᱟᱹᱜᱤᱫ ᱱᱚᱣᱟ ᱨᱟᱥᱛᱟ ᱠᱚ ᱡᱟᱢ ᱜᱚᱫ ᱟᱠᱟᱫᱟ᱾ ᱟᱫᱚ ᱩᱱᱠᱩ ᱫᱚ ᱚᱲᱟᱜ ᱠᱚ ᱨᱩᱣᱟᱹᱲ ᱠᱟᱱᱟ᱾ ᱟᱨ ᱥᱩᱨ ᱥᱩᱯᱩᱨ ᱨᱮᱱ ᱟᱨ ᱥᱟᱶᱛᱮ ᱥᱟᱺᱜᱤᱧ ᱨᱮᱱ ᱦᱚᱸᱠᱚ ᱪᱟᱞᱟᱜ ᱠᱟᱱ ᱜᱮᱭᱟ᱾ ᱟᱨ ᱟᱞᱮ ᱫᱚ ᱱᱤᱛᱚᱜ ᱨᱮᱫᱚ ᱵᱟᱞᱮ ᱪᱟᱞᱟᱜᱼᱟ ᱦᱟᱸᱜ ᱠᱷᱟᱱ, ᱪᱟᱞᱟᱜ ᱟᱞᱮ ᱠᱟᱹᱴᱤᱡ ᱫᱮᱨᱤ ᱠᱟᱛᱮᱫ᱾ ᱦᱟᱯᱮ ᱞᱮ ᱪᱤᱠᱟᱹᱭᱮᱫᱟ᱾ ᱟᱨ ᱱᱚᱣᱟ ᱫᱚ ᱱᱚᱜᱼᱚᱭ ᱮᱭ ᱚᱲᱜᱚᱫᱟ ᱠᱷᱚᱱᱟᱜ ᱯᱷᱩᱞᱠᱩᱥᱢᱟ ᱨᱳᱰ ᱨᱮ, ᱢᱟᱱᱮ ᱥᱤᱞᱫᱟ ᱯᱷᱩᱞᱠᱩᱥᱢᱟ ᱨᱳᱰ ᱪᱮᱛᱟᱱ ᱨᱮ ᱦᱩᱭᱩᱜ ᱠᱟᱱᱟ᱾ ᱟᱨ ᱱᱚᱝᱠᱟᱛᱮ ᱚᱱᱮ ᱵᱟᱥ ᱠᱚᱯᱮ ᱧᱮᱞ ᱮᱫᱟ, ᱟᱨ ᱱᱚᱜᱼᱚᱭ ᱨᱟᱥᱛᱟ ᱡᱚᱛᱚ ᱦᱚᱲ ᱠᱚ ᱪᱟᱞᱟᱜ ᱠᱟᱱᱟ᱾ ᱯᱷᱳᱱ ᱠᱚᱨᱮ ᱦᱚᱸ ᱪᱟᱨᱡᱽ ᱠᱚ ᱪᱟᱵᱟᱜ ᱠᱟᱱ ᱛᱟᱞᱮᱭᱟ᱾ ᱟᱫᱚ ᱪᱟᱨᱡᱽ ᱨᱮᱱᱟᱜ ᱵᱮᱵᱚᱥᱛᱷᱟ ᱢᱮᱱᱟᱜᱼᱟ᱾ ᱯᱷᱳᱱ ᱪᱟᱨᱡᱽ 20 ᱴᱟᱠᱟ, ᱟᱨ ᱡᱟᱦᱟᱸ ᱛᱤᱱ ᱜᱷᱟᱹᱲᱤᱡ ᱜᱮᱢ ᱪᱟᱨᱡᱽ ᱫᱟᱲᱮᱭᱟᱜ᱾ ᱟᱨ ᱱᱩᱠᱩ ᱠᱚ ᱡᱟᱣᱨᱟ ᱴᱷᱤᱠ ᱠᱟᱱᱟ, ᱱᱩᱠᱩ ᱫᱚ ᱯᱟᱛᱟ ᱮᱱᱮᱡ ᱧᱮᱞ ᱛᱮᱠᱚ ᱵᱷᱟᱜᱟᱣ ᱠᱟᱱᱟ᱾ ᱟᱫᱚ ᱱᱩᱠᱩ ᱜᱟᱭᱟᱱ ᱠᱚ ᱧᱮᱞ ᱞᱟᱹᱜᱤᱫ ᱱᱩᱠᱩ ᱯᱮ ᱧᱮᱧᱟᱢᱮᱫ ᱠᱚᱣᱟ᱾ ᱞᱟᱹᱰᱩ ᱠᱚᱠᱚ ᱦᱟᱛᱟᱣ ᱴᱷᱤᱠ ᱠᱟᱫᱟ᱾ ᱟᱢᱤᱡ ᱚᱲᱟᱜ ᱦᱚᱲ ᱱᱚᱣᱟ ᱥᱴᱮᱡ ᱨᱮ ᱯᱟᱸᱡᱟᱭᱮᱫ ᱢᱮᱭᱟ, ᱦᱮᱡ ᱠᱟᱛᱮ ᱟᱹᱰᱤ ᱩᱥᱟᱹᱨᱟᱢ ᱧᱟᱯᱟᱢᱟ᱾ ᱟᱨ ᱱᱚᱰᱮ ᱫᱚ ᱥᱚᱦᱟᱭᱚᱛᱟ ᱠᱮᱱᱫᱨᱚ, ᱡᱟᱦᱟᱸᱭ ᱠᱚᱨᱮᱱ ᱜᱤᱫᱽᱨᱟᱹ ᱠᱚᱠᱚ ᱡᱩᱫᱤ ᱠᱚ ᱟᱫ ᱢᱟᱫ ᱟᱠᱟᱱ ᱠᱷᱟᱱ ᱫᱚ ᱱᱚᱰᱮ ᱞᱟᱹᱭ ᱦᱚᱴᱚ ᱠᱟᱜ ᱯᱮ᱾ ᱟᱨ ᱥᱚᱦᱟᱭᱚᱛᱟ ᱠᱮᱱᱫᱨᱚ ᱚᱠᱟᱨᱮ? ᱟᱨ ᱱᱩᱠᱩ ᱯᱮ ᱧᱮᱞ ᱧᱟᱢᱮᱫ ᱠᱚᱣᱟ, ᱡᱷᱚᱛᱚ ᱱᱤᱛᱚᱜ ᱫᱚ ᱠᱤᱪᱷᱩ ᱚᱲᱟᱜ ᱪᱟᱞᱟᱜ ᱞᱟᱹᱜᱤᱫ ᱠᱚ ᱨᱮᱰᱤ ᱴᱤᱰᱤ ᱠᱟᱱᱟ᱾ ᱟᱨ ᱱᱚᱜᱼᱚᱭ ᱢᱤᱫ ᱦᱚᱲ ᱩᱨᱩᱢᱮ ᱠᱟᱱ ᱜᱮᱭᱟ ᱯᱮ᱾ ᱱᱚᱜᱼᱚᱭ ᱟᱹᱰᱤ ᱦᱚᱲ ᱠᱚ ᱱᱤᱛᱚᱜ ᱠᱚ ᱦᱤᱡᱩᱜ ᱠᱟᱱᱟ ᱜᱟᱭᱟᱱ ᱧᱮᱞ ᱥᱚᱢᱮᱛ᱾ ᱟᱨ ᱱᱩᱭ ᱛᱟᱹᱞᱤᱧ ᱥᱚᱢᱤᱨ᱾ ᱟᱨ ᱫᱚᱢᱮ ᱯᱮᱲᱟ ᱠᱚᱠᱚ ᱧᱟᱢᱚᱜ ᱠᱟᱱ ᱜᱮᱭᱟ, ᱠᱤᱱᱛᱩ ᱵᱟᱞᱮ ᱨᱚᱲ ᱟᱠᱚ ᱠᱟᱱᱟ᱾ ᱦᱤᱡᱩᱜ ᱠᱟᱱ ᱜᱮᱭᱟ ᱠᱚ ᱦᱚᱲ, ᱩᱱᱠᱩ ᱠᱚ ᱧᱮᱞᱮᱫ ᱠᱚᱣᱟ ᱛᱤᱱᱟᱹᱜ ᱫᱮᱨᱤ ᱠᱚ ᱦᱤᱡᱩᱜ ᱠᱟᱱᱟ᱾ ᱟᱨ ᱵᱷᱤᱛᱨᱤ ᱢᱟ ᱫᱚᱢᱮ ᱵᱷᱤᱲ᱾ ᱟᱨ ᱱᱩᱠᱩ ᱦᱳᱭ, ᱛᱟᱯᱚᱨᱮ ᱱᱚᱜᱼᱚᱭ, ᱦᱳᱭ, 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 ᱦᱳᱭ᱾ ᱴᱷᱤᱠ ᱜᱮᱭᱟ, ᱪᱟᱞᱟᱣ ᱢᱮ᱾ ᱦᱳᱭ, ᱟᱨᱚ ᱫᱚᱦᱲᱟ ᱵᱚᱱ ᱧᱟᱯᱟᱢᱟ᱾ ᱪᱚᱞᱚ᱾ ᱟᱨ ᱱᱩᱠᱩ ᱜᱟᱛᱮ ᱠᱚᱲᱟ ᱠᱚᱠᱚ ᱧᱟᱯᱟᱢ ᱠᱟᱱᱟ ᱢᱤᱫᱴᱟᱝ ᱢᱤᱫᱴᱟᱝ᱾ ᱟᱨ ᱚᱠᱟ ᱥᱮᱫ ᱠᱤᱱ ᱪᱟᱞᱟᱣᱱᱟ? ᱱᱚᱣᱟ ᱯᱩᱞᱤᱥ ᱥᱚᱦᱟᱭᱚᱛᱟ ᱠᱮᱱᱫᱨᱚ ᱴᱷᱮᱱ ᱞᱤᱧ ᱛᱤᱸᱜᱩ ᱟᱠᱟᱱᱟ᱾ ᱟᱨ ᱱᱚᱣᱟ ᱫᱚ 2 ᱱᱚᱢᱵᱚᱨ ᱜᱮᱴ, ᱢᱟᱱᱮ ᱱᱚᱣᱟ ᱫᱚ ᱯᱷᱩᱞᱠᱩᱥᱢᱟ ᱫᱷᱟᱨᱮ ᱨᱮᱱᱟᱜ ᱜᱮᱴ ᱟᱨᱠᱤ᱾ ᱟᱨ ᱦᱟᱱᱟᱴᱟᱜ ᱫᱚ ᱥᱤᱞᱫᱟᱹ ᱫᱷᱟᱨᱮ ᱨᱮᱱᱟᱜ ᱜᱮᱴ᱾ ᱟᱨ ᱱᱩᱠᱩ ᱠᱚ ᱦᱤᱡᱩᱜ ᱠᱟᱱ ᱜᱮᱭᱟ, ᱧᱮᱞᱮᱫ ᱠᱚᱣᱟ ᱯᱮ᱾ ᱦᱟᱯᱮ ᱵᱟᱨ ᱦᱚᱲ ᱚᱠᱟ ᱥᱮᱫ ᱪᱚᱠᱚ ᱪᱟᱞᱟᱣ ᱟᱠᱟᱱ ᱛᱟᱹᱞᱤᱧᱟ, ᱵᱟᱞᱤᱧ ᱧᱟᱢᱮᱫ ᱠᱚᱣᱟ᱾ ᱩᱱᱠᱤᱱ ᱞᱤᱧ ᱛᱟᱺᱜᱤ ᱠᱟᱜ ᱠᱟᱱᱟ, ᱦᱤᱡᱩᱜ ᱠᱟᱱᱟ ᱠᱤᱱ᱾ ᱩᱱᱠᱤᱱ ᱠᱤᱱ ᱧᱮᱞᱚᱜ ᱠᱟᱱᱟ ᱠᱤᱱ᱾ ᱪᱮᱫ ᱦᱟᱛᱟᱣ ᱪᱚ ᱠᱤᱱ ᱪᱟᱞᱟᱣ ᱞᱮᱱᱟ᱾ ᱱᱚᱣᱟ ᱱᱚᱛᱮ ᱯᱟᱛᱟ ᱴᱟᱺᱰᱤ᱾ ᱪᱮᱫ ᱡᱚᱢᱟᱜ ᱠᱚᱪᱚ ᱠᱤᱱ ᱟᱹᱜᱩ ᱠᱮᱫᱟ, ᱱᱚᱜᱼᱚᱭ ᱧᱮᱞ ᱧᱟᱢ ᱫᱟᱯᱮ᱾ ᱟᱫᱚ ᱦᱟᱹᱴᱤᱧ ᱵᱟᱲᱟᱭᱮᱫ ᱛᱟᱞᱮᱭᱟᱭ, ᱩᱱᱤ ᱩᱫᱩᱜ ᱠᱟᱫᱟᱭ᱾